ᱛᱮᱜᱮ᱾ ᱯᱩᱭᱞᱩ ᱨᱮ ᱡᱚᱛᱚ ᱠᱚᱜᱮ ᱡᱚᱦᱟᱨ, ᱤᱧ ᱜᱮ ᱨᱟᱢᱫᱟᱥ, ᱟᱨ ᱨᱟᱢᱫᱟᱥ ᱵᱮᱥᱨᱟ ᱚᱯᱷᱤᱥᱤᱭᱟᱞ ᱨᱮ ᱡᱚᱛᱚ ᱠᱚᱜᱮ ᱥᱟᱹᱜᱩᱱ ᱫᱟᱨᱟᱢ᱾ ᱛᱚ ᱱᱤᱛᱚᱜ ᱢᱮᱱᱟᱜ ᱞᱮᱭᱟ ᱱᱟᱦᱟᱜ ᱨᱮᱞ ᱞᱟᱭᱤᱱ ᱥᱩᱨ ᱨᱮ᱾ ᱛᱚ ᱯᱷᱳᱴᱳ ᱥᱩᱴ ᱞᱮ ᱦᱮᱡ ᱟᱠᱟᱱᱟ ᱟᱨ ᱢᱮᱱᱟᱜ ᱠᱚᱣᱟᱹᱧ ᱤᱧ ᱯᱟᱹᱪᱷᱞᱟᱹ ᱨᱮ ᱤᱧ ᱨᱮᱱ ᱡᱚᱴᱟᱣ ᱠᱚ ᱱᱟᱦᱟᱜ, ᱟᱨ ᱟᱹᱰᱤ ᱥᱟᱸᱜᱮ ᱢᱮᱱᱟᱜ ᱠᱚᱣᱟ, ᱟᱹᱰᱤ ᱥᱟᱸᱜᱮ ᱞᱮ ᱦᱮᱡ ᱧᱟᱯᱟᱢ ᱟᱠᱟᱱᱟ᱾ ᱟᱨ ᱱᱚᱛᱮ ᱨᱮ ᱢᱮᱱᱟᱭᱟ ᱥᱮᱞᱠᱷᱩ ᱱᱟᱦᱟᱜ, ᱛᱚ ᱧᱮᱞᱮ ᱠᱟᱱᱟ ᱯᱮ᱾ ᱡᱚᱦᱟᱨ ᱜᱮ ᱥᱟᱱᱟᱢ ᱠᱚ᱾ ᱦᱮᱡ ᱟᱠᱟᱱᱟᱭ᱾ ᱟᱨ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ ᱫᱟᱫᱟ ᱥᱟᱞᱟᱜ, ᱟᱫᱚ ᱯᱷᱳᱴᱳ ᱥᱩᱴ ᱪᱟᱹᱞᱩ ᱟᱠᱟᱱᱟ ᱛᱮᱦᱮᱧ᱾ ᱛᱚ ᱯᱷᱳᱴᱳ ᱵᱟᱲᱟᱜ ᱠᱟᱱᱟᱞᱮ ᱨᱮᱞ ᱞᱟᱭᱤᱱ ᱨᱮ, ᱟᱨ ᱫᱮᱠᱷᱟᱣ ᱟᱯᱮ ᱠᱟᱱᱟ ᱱᱟᱦᱟᱜ᱾ ᱴᱷᱤᱠ, ᱠᱮᱢᱮᱨᱟᱢᱮᱱ ᱦᱟᱱᱛᱮ ᱫᱮᱠᱷᱟᱣ ᱧᱚᱜ ᱵᱤᱱ᱾ ᱟᱨ ᱦᱟᱸᱜ ᱪᱟᱹᱞᱩᱜᱼᱟ, ᱧᱮᱞ ᱯᱮ ᱱᱟᱦᱟᱜ᱾ ᱛᱚ ᱪᱚᱞᱚ, ᱦᱳᱭ᱾ ᱱᱩᱭ ᱛᱟᱨᱟ ᱵᱷᱟᱭ ᱛᱟᱞᱮ ᱠᱮᱢᱮᱨᱟᱭᱮᱫ ᱠᱚᱣᱟᱭ᱾ ᱱᱚᱛᱮ ᱨᱮ ᱵᱷᱟᱭ ᱛᱟᱠᱚ ᱢᱮᱱᱟᱜ ᱠᱚᱣᱟ ᱛᱟᱞᱮ, ᱯᱚᱡᱤᱥᱚᱱ ᱠᱚ ᱦᱟᱛᱟᱣᱮᱫᱼᱟ, ᱪᱮᱫ ᱞᱮᱠᱟ ᱦᱟᱛᱮᱱ ᱪᱮᱦᱨᱟ ᱠᱚ ᱧᱮᱞᱚᱜᱼᱟ᱾ ᱟᱨ ᱱᱚᱝᱠᱟ ᱛᱮᱫᱚ ᱨᱮᱞ ᱞᱟᱭᱤᱱ ᱚᱱᱛᱮ ᱵᱟᱫᱷᱟᱢ ᱪᱟᱞᱟᱣ ᱠᱟᱱᱟ, ᱱᱚᱛᱮ ᱫᱚ ᱨᱟᱭᱨᱚᱝᱯᱩᱨ ᱞᱮᱠᱟᱛᱮ᱾ ᱟᱨ ᱱᱚᱝᱠᱟᱛᱮ ᱦᱟᱱᱛᱮ ᱪᱮᱫ ᱟᱹᱛᱩ ᱠᱚᱪᱚᱝ ᱠᱚ ᱢᱮᱛᱟᱜᱟᱜᱼᱟ, ᱚᱱᱛᱮ ᱢᱟ ᱵᱟᱹᱧ ᱵᱟᱰᱟᱭ ᱜᱚᱫ ᱠᱟᱜ ᱤᱧ ᱢᱟ᱾ ᱟᱫᱚ ᱱᱚᱛᱮ ᱯᱷᱳᱴᱳ ᱥᱩᱴ ᱞᱮ ᱦᱮᱡ ᱟᱠᱟᱱᱟ᱾ ᱴᱨᱮᱱ ᱦᱤᱡᱩᱜ ᱠᱟᱱᱟ᱾ ᱵᱟᱥ, ᱵᱟᱥ, ᱵᱟᱥ᱾ ᱫᱮ, ᱵᱷᱩᱞ ᱛᱮ ᱟᱞᱚᱢ ᱫᱚᱱᱟ ᱚᱱᱛᱮ, ᱦᱳᱭ ᱪᱮ᱾ ᱵᱟᱭ ᱵᱟᱭ᱾ ᱛᱚ ᱪᱚᱞᱚ, ᱥᱮᱱᱚᱜ ᱟᱵᱚᱱ ᱦᱟᱱᱛᱮ᱾ ᱯᱷᱟᱭᱱᱟᱞᱤ ᱜᱟᱭᱥ, ᱱᱤᱛᱚᱜ ᱞᱮ ᱯᱷᱳᱴᱳ ᱦᱩᱭᱱᱟ ᱱᱟᱦᱟᱜ᱾ ᱛᱚ ᱨᱮᱞ ᱞᱟᱭᱤᱱ ᱨᱮ ᱱᱤᱛᱚᱜ ᱞᱮ ᱥᱮᱱᱚᱜ ᱠᱟᱱᱟ ᱵᱚᱥ ᱥᱴᱮᱱᱰ᱾ ᱟᱨ ᱱᱚᱛᱮ ᱨᱮ ᱥᱮᱞᱠᱷᱩ ᱢᱮᱱᱟᱭᱟ, ᱱᱩᱭ ᱦᱚᱸᱭ ᱨᱩᱣᱟᱹᱲᱟ ᱱᱟᱦᱟᱜ ᱵᱟᱨᱤᱯᱟᱫᱟ᱾ ᱛᱚ ᱨᱩᱣᱟᱹᱲ ᱦᱩᱭᱩᱜᱼᱟ, ᱯᱷᱳᱴᱳ ᱥᱩᱴ ᱱᱚᱰᱮ ᱱᱚᱣᱟ ᱞᱳᱠᱮᱥᱚᱱ ᱨᱮ ᱪᱟᱵᱟ ᱠᱮᱜᱼᱟ ᱞᱮ᱾ ᱛᱚ ᱱᱮᱠᱥᱴ ᱞᱳᱠᱮᱥᱚᱱ ᱦᱟᱸᱜ ᱞᱮ ᱧᱮᱞ ᱚᱠᱟᱨᱮ᱾ ᱛᱚ ᱠᱟᱹᱢᱤ ᱨᱮᱜᱮ ᱦᱮᱡ ᱞᱮᱱᱟ ᱱᱟᱦᱟᱜ ᱥᱮᱞᱠᱷᱩ, ᱛᱚ ᱧᱟᱯᱟᱢ ᱮᱱᱟᱞᱮ᱾ ᱥᱟᱰᱮᱱᱞᱤ ᱯᱨᱳᱜᱨᱟᱢ ᱵᱮᱱᱟᱣ ᱟᱠᱟᱱᱟ᱾ ᱛᱚ ᱯᱷᱳᱴᱳ ᱵᱟᱲᱟᱭᱮᱱᱟᱞᱮ, ᱛᱚ ᱨᱟᱹᱥᱠᱟᱹ ᱵᱩᱡᱷᱟᱹᱣ ᱮᱱᱟ ᱯᱷᱳᱴᱳ ᱵᱟᱲᱟ ᱠᱟᱛᱮᱫ᱾ ᱯᱷᱳᱴᱳ ᱱᱟᱦᱟᱜ ᱧᱮᱞ ᱢᱮ ᱛᱟᱵᱚᱱ, ᱫᱮᱠᱷᱟᱣ ᱧᱚᱜ ᱟᱠᱚ ᱢᱮ ᱵᱚᱭᱦᱟ᱾ ᱯᱷᱳᱴᱳᱧ ᱫᱮᱠᱷᱟᱣ ᱠᱟᱱᱟ᱾ ᱛᱚ ᱱᱤᱛᱚᱜ ᱥᱮᱞᱠᱷᱩ ᱛᱟᱹᱠᱤᱱ ᱵᱚᱥ ᱥᱴᱮᱱᱰ ᱤᱧ ᱟᱹᱜᱩ ᱦᱚᱴᱚ ᱠᱟᱜ ᱠᱤᱱᱟ ᱱᱟᱦᱟᱜ, ᱟᱨ ᱠᱤᱱ ᱥᱮᱱᱚᱜᱼᱟ ᱵᱚᱥ ᱛᱮ, ᱟᱨ ᱢᱤᱞᱚᱱ ᱥᱟᱞᱟᱜ ᱢᱮᱱᱟᱜ ᱠᱤᱱᱟ, ᱢᱤᱞᱚᱱ ᱟᱨ ᱥᱮᱞᱠᱷᱩ᱾ ᱨᱩᱣᱟᱹᱲ ᱦᱩᱭᱩᱜᱼᱟ᱾ ᱨᱩᱣᱟᱹᱲ ᱦᱩᱭᱩᱜᱼᱟ᱾ ᱵᱟᱹᱨᱤᱯᱟᱫᱟ ᱵᱟᱡᱟᱨ᱾ ᱟᱨ ᱯᱚᱨᱚᱵᱽ ᱠᱚᱨᱮ ᱫᱚ? ᱥᱮᱴᱮᱨ ᱦᱩᱭᱩᱜᱼᱟ᱾ ᱥᱚᱨᱦᱟᱭ ᱯᱚᱨᱚᱵᱽ᱾ ᱥᱚᱨᱦᱟᱭ ᱨᱮ ᱥᱮᱴᱮᱨ ᱦᱩᱭᱩᱜᱼᱟ ᱱᱟᱦᱟᱜ᱾ ᱦᱳᱭ᱾ ᱛᱚ ᱚᱱᱮ ᱚᱱᱠᱟ ᱥᱮᱱᱚᱜ ᱟᱹᱠᱤᱱ ᱱᱤᱛᱚᱜ᱾ ᱚᱵᱚᱥᱛᱷᱟ᱾ ᱛᱚ ᱪᱚᱞᱚ, ᱧᱟᱯᱟᱢ ᱟᱵᱚᱱ ᱟᱨᱦᱚᱸ ᱱᱚᱝᱠᱟ ᱜᱮ ᱱᱟᱦᱟᱜ᱾ ᱦᱩᱭᱩᱜ ᱠᱟᱱᱟ ᱨᱟᱭᱨᱚᱝᱯᱩᱨ ᱵᱟᱥ ᱥᱴᱮᱱᱰ, ᱱᱚᱜᱼᱚ ᱱᱤᱝᱠᱟᱹ ᱧᱮᱞᱚᱜ ᱠᱟᱱᱟ ᱱᱟᱦᱟᱜ᱾ ᱟᱨ ᱱᱚᱣᱟ ᱠᱚᱨᱮ ᱵᱟᱥ ᱛᱤᱸᱜᱩ ᱵᱟᱲᱟ ᱠᱟᱱᱟ, ᱱᱤᱭᱟᱹ ᱠᱚᱜᱮ ᱞᱟᱥᱴ ᱥᱟᱨᱮᱡ ᱠᱟᱱᱟ ᱱᱟᱦᱟᱜ ᱱᱤᱛᱚᱜ᱾ ᱟᱨ ᱫᱷᱤᱱᱟᱹᱝ ᱧᱤᱫᱟᱹ ᱩᱛᱟᱹᱨ ᱧᱟᱢᱚᱜᱼᱟ ᱱᱟᱦᱟᱜ ᱱᱟᱭᱤᱴ ᱵᱟᱥ ᱛᱮ ᱵᱟᱨᱤᱯᱟᱫᱟ ᱥᱮᱱᱚᱜ ᱞᱟᱹᱜᱤᱫ᱾ ᱟᱫᱚ ᱠᱷᱟᱱ ᱱᱤᱛᱚᱜ ᱵᱟᱥ ᱨᱮᱠᱤᱱ ᱫᱮᱡ ᱩᱛᱟᱹᱨᱚᱜ ᱠᱟᱱᱟ ᱥᱮᱞᱠᱷᱩᱛᱤ ᱜᱮ᱾ ᱛᱚ ᱪᱚᱞᱚ, ᱵᱟᱭ ᱵᱟᱭ᱾ ᱴᱷᱤᱠ ᱜᱮᱭᱟ, ᱢᱟ ᱫᱮᱡᱚᱜ ᱢᱮ᱾ ᱛᱚ ᱪᱚᱞᱚ᱾ ᱛᱚ ᱱᱚᱛᱮ ᱨᱮᱜᱮ ᱢᱮᱱᱟᱜ ᱞᱮᱭᱟ ᱱᱟᱦᱟᱜ᱾ ᱛᱚ ᱠᱚᱪᱟᱨᱤ ᱯᱚᱲᱤᱭᱟ᱾ ᱟᱨ ᱱᱚᱛᱮ ᱨᱮ ᱟᱨ ᱠᱮᱱᱫᱨᱚ ᱢᱮᱱᱟᱜᱼᱟ᱾ ᱱᱚᱛᱮ ᱨᱮ ᱢᱚᱝᱜᱚᱞ ᱢᱮᱱᱟᱭᱟ ᱟᱨ ᱱᱚᱛᱮ ᱨᱮ ᱩᱴᱷᱟᱹᱣ ᱩᱛᱟᱹᱨᱚᱜ ᱱᱩᱭ ᱱᱟᱦᱟᱜ᱾ ᱚᱱᱟ ᱵᱟᱭᱤᱠ ᱛᱟᱭ᱾ ᱵᱟᱭᱤᱠ ᱛᱮ ᱥᱮᱱ ᱛᱚᱨᱟ ᱱᱩᱠᱩ ᱢᱮᱱᱟᱜ ᱠᱚᱣᱟ ᱱᱚᱛᱮ ᱨᱮᱜᱮ᱾ ᱱᱩᱠᱩ ᱫᱚ ᱨᱟᱭᱨᱚᱝᱯᱩᱨ ᱨᱮᱠᱚ ᱛᱟᱦᱮᱱᱟ᱾ ᱱᱩᱭ ᱚᱲᱟᱜ ᱮ ᱥᱮᱱᱚᱜᱼᱟ ᱱᱩᱭ᱾ ᱢᱚᱝᱜᱚᱞ᱾ ᱦᱚᱸ ᱫᱟᱫᱟ᱾ ᱟᱨ ᱛᱮᱦᱮᱧ ᱢᱟ ᱟᱹᱰᱤ ᱵᱚᱱ ᱞᱮᱴ ᱮᱱ ᱫᱚ, ᱚᱲᱟᱜ ᱠᱚᱨᱮ ᱯᱟᱪᱮᱫ ᱠᱚ ᱮᱜᱮᱨ ᱢᱮᱭᱟ? ᱵᱟᱝ ᱜᱮ, ᱪᱮᱫ ᱦᱚᱸ ᱵᱟᱠᱚ ᱢᱮᱱᱟ᱾ ᱯᱩᱨᱟᱹ ᱥᱮᱛᱟᱜ ᱦᱚᱲ ᱱᱤᱛᱚᱜ ᱛᱟᱨᱟᱥᱤᱧ ᱵᱚᱱ ᱨᱩᱣᱟᱹᱲ ᱠᱟᱱᱟ ᱱᱟᱦᱟᱜ᱾ ᱟᱵᱚ ᱫᱟᱠᱟ ᱜᱮ ᱨᱮᱸᱜᱮᱡ ᱠᱮᱫ ᱵᱚᱱᱟ᱾ ᱫᱟᱠᱟ ᱜᱮ? ᱦᱳᱭ᱾ ᱫᱟᱠᱟ ᱡᱚᱢ ᱞᱟᱹᱜᱤᱫ ᱢᱟ ᱦᱟᱱᱟ ᱦᱟᱸᱰᱮ ᱦᱩᱱᱟᱹᱝ, ᱟᱫᱚ ᱦᱳᱭ, ᱦᱳᱭ᱾ ᱵᱚᱱᱫ ᱟᱠᱟᱫ ᱠᱚ᱾ ᱱᱤᱛᱚᱜ ᱢᱟᱠᱚ ᱵᱚᱱᱫ ᱟᱠᱟᱫ, ᱫᱷᱤᱱᱟᱹᱝ 7ᱴᱟ ᱩᱛᱟᱹᱨ ᱠᱚ ᱮᱢᱚᱜᱼᱟ᱾ ᱟᱹᱵᱤᱱ ᱪᱚᱥᱢᱟ ᱛᱮ ᱛᱟᱜᱽᱲᱟ ᱵᱤᱱ ᱧᱮᱞᱚᱜ ᱠᱟᱱᱟ ᱵᱟᱱᱟ ᱦᱚᱲ ᱜᱮ᱾ ᱫᱟᱫᱟ ᱦᱚᱸ ᱛᱚᱠᱷᱚᱱ ᱱᱤᱛᱚᱜ ᱚᱲᱟᱜ ᱠᱚ ᱪᱟᱞᱟᱜᱼᱟ, ᱟᱞᱮ ᱦᱚᱸᱞᱮ ᱪᱟᱞᱟᱜᱼᱟ᱾ ᱴᱷᱤᱠ, ᱴᱷᱤᱠ᱾ ᱛᱚ ᱪᱚᱞᱚ, ᱥᱮᱱᱚᱜ ᱟᱵᱚᱱ᱾